ᱠᱟᱹᱦᱱᱤ ᱨᱮᱱᱟᱜ ᱧᱩᱛᱩᱢ ᱠᱩᱲᱟᱹᱭ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱥᱤᱢ ᱛᱩᱯᱩᱫ ᱛᱮᱫᱚ ᱟᱹᱰᱤ ᱜᱮ ᱡᱟᱡᱤᱞᱢᱟᱱ ᱦᱚᱲ ᱠᱟᱱᱟᱭ ᱫᱟᱥᱩ᱾ ᱡᱟᱦᱟᱸ ᱛᱤᱱᱟᱹᱜ ᱜᱮ ᱥᱟᱺᱜᱤᱧ ᱨᱮ ᱦᱩᱭᱩᱜ ᱟᱨ ᱚᱲᱟᱜ ᱨᱮ ᱡᱟᱦᱟᱸ ᱛᱤᱱᱟᱹᱜ ᱜᱮ ᱠᱟᱹᱢᱤ ᱫᱚ ᱛᱟᱦᱮᱱ ᱛᱟᱭ ᱨᱮᱦᱚᱸ, ᱥᱤᱢ ᱛᱩᱯᱩᱫ ᱫᱚᱭ ᱪᱟᱞᱟᱜ ᱜᱮᱭᱟ᱾ ᱟᱡ ᱨᱮᱱ ᱥᱤᱢ ᱵᱟᱝ ᱠᱚ ᱛᱟᱦᱮᱱ ᱠᱷᱟᱱ, ᱦᱚᱲ ᱨᱮᱱ ᱥᱤᱢᱟᱜ ᱠᱟᱹᱛ ᱛᱚᱞ ᱞᱟᱹᱜᱤᱫ ᱦᱚᱸᱭ ᱪᱟᱞᱟᱜ ᱜᱮᱭᱟ᱾ ᱚᱲᱟᱜ ᱥᱚᱝᱥᱟᱨ ᱛᱟᱭ ᱨᱮᱭᱟᱜ ᱠᱟᱛᱷᱟ ᱫᱚ ᱵᱟᱝ ᱞᱟᱹᱭ ᱜᱮ ᱵᱩᱜᱤᱭᱟ᱾ ᱪᱩᱴᱭᱟᱹ ᱦᱚᱸᱠᱚ ᱫᱚᱱ ᱜᱩᱡᱩᱜ ᱠᱟᱱᱟ, ᱵᱟᱠᱷᱟᱱ ᱫᱚ ᱦᱚᱭ ᱛᱮᱦᱚᱸ ᱴᱩᱠᱩᱡ ᱞᱟᱲᱟᱜ ᱠᱟᱱ ᱛᱟᱭᱟ᱾ ᱢᱤᱫ ᱠᱟᱛᱷᱟ ᱛᱮ ᱢᱮᱱ ᱜᱟᱱᱚᱜᱼᱟ, ᱠᱟᱹᱢᱤ ᱵᱟᱝ ᱩᱰᱩᱠ ᱞᱮᱱᱠᱷᱟᱱ ᱴᱩᱠᱩᱡ ᱫᱚ ᱵᱟᱝ ᱪᱚᱸᱫᱟᱜ ᱛᱟᱭᱟ᱾ ᱚᱲᱟᱜ ᱨᱮᱱ ᱦᱚᱲ ᱢᱮᱱᱛᱮ ᱫᱚ ᱨᱤᱱᱤᱡ ᱛᱮᱫ ᱟᱨ 6 ᱥᱮᱨᱢᱟ ᱜᱟᱱ ᱩᱢᱮᱨ ᱨᱮᱱ ᱠᱚᱲᱟ ᱜᱤᱫᱽᱨᱟᱹ ᱡᱚᱥ᱾ ᱢᱟᱨᱟᱝᱤᱡ ᱠᱩᱲᱤ ᱜᱤᱫᱽᱨᱟᱹ ᱢᱟ 5-6 ᱥᱮᱨᱢᱟ ᱞᱟᱦᱟ ᱨᱮᱭ ᱜᱚᱝ ᱟᱠᱟᱫᱮ᱾ ᱡᱚᱥ ᱦᱩᱭ ᱛᱟᱭᱚᱢ ᱫᱚ ᱫᱟᱥᱩ ᱥᱩᱢᱩᱝ ᱜᱮ ᱠᱟᱹᱢᱤ ᱫᱚᱭ ᱪᱟᱞᱟᱜᱼᱟ᱾ ᱟᱨ ᱮᱱᱠᱟ ᱠᱟᱛᱮ ᱜᱮ ᱡᱟᱦᱟᱸ ᱞᱮᱠᱟᱛᱮ ᱥᱚᱝᱥᱟᱨ ᱫᱚᱭ ᱪᱟᱞᱟᱣ ᱤᱫᱤᱭᱟ᱾ ᱨᱤᱱᱤᱡ ᱛᱮᱫ ᱫᱚ ᱵᱟᱦᱨᱮ ᱠᱟᱹᱢᱤ ᱵᱟᱭ ᱪᱟᱞᱟᱜ ᱨᱮᱦᱚᱸ, ᱚᱲᱟᱜ ᱨᱮᱭᱟᱜ ᱫᱚ ᱥᱟᱱᱟᱢ ᱞᱮᱠᱟᱱᱟᱜ ᱜᱮᱭ ᱠᱟᱹᱢᱤᱭᱟ᱾ ᱟᱨ ᱫᱟᱥᱩᱣᱟᱜ ᱠᱩᱲᱟᱹᱭ ᱠᱷᱚᱱ ᱜᱮ ᱪᱩᱯᱩᱫ ᱡᱟᱣᱨᱟ ᱠᱟᱛᱮ ᱠᱤᱪᱨᱤᱡ ᱠᱷᱟᱹᱰᱩᱣᱟᱹ ᱠᱤᱨᱤᱧ ᱠᱚᱨᱮ ᱜᱚᱲᱚᱣᱟᱭᱟ ᱫᱟᱥᱩ᱾ ᱟᱫᱚᱢ ᱟᱫᱚᱢ ᱡᱚᱠᱷᱮᱡ ᱢᱟ ᱪᱩᱯᱩᱫ ᱪᱟᱣᱞᱮ ᱠᱷᱚᱱ ᱜᱮ ᱨᱤᱱᱤᱡ ᱛᱮᱫ ᱦᱟᱺᱰᱤᱭ ᱫᱚᱦᱚ ᱠᱟᱜᱼᱟ᱾ ᱟᱨ ᱤᱥᱤᱱ ᱞᱮᱱᱠᱷᱟᱱ ᱞᱟᱹᱭᱟᱭ ᱫᱟᱥᱩ᱾ ᱫᱟᱥᱩ ᱫᱚ ᱦᱟᱦᱟᱲᱟᱜ ᱠᱟᱛᱮᱭ ᱨᱟᱹᱥᱠᱟᱹᱜᱼᱟ᱾ ᱚᱱᱟ ᱠᱚ ᱦᱚᱛᱮᱡ ᱛᱮ ᱨᱤᱱᱤᱡ ᱛᱮᱫ ᱪᱮᱛᱟᱱ ᱨᱮ ᱫᱟᱥᱩᱣᱟᱜ ᱯᱟᱹᱛᱭᱟᱹᱣ ᱫᱚ ᱟᱹᱰᱤ ᱜᱟᱹᱦᱤᱨ ᱛᱟᱭᱟ᱾ ᱟᱨ ᱚᱱᱟ ᱛᱮᱜᱮ ᱡᱟᱹᱱᱤᱡ ᱨᱮᱸᱜᱮᱡ ᱥᱚᱝᱥᱟᱨ ᱨᱮ ᱛᱟᱦᱮᱸ ᱠᱟᱛᱮ ᱦᱚᱸ ᱨᱟᱹᱥᱠᱟᱹ ᱨᱟᱹᱥᱠᱤ ᱜᱮ ᱫᱤᱱ ᱫᱚ ᱯᱟᱨᱚᱢ ᱤᱫᱤᱜᱼᱟ᱾ ᱵᱷᱟᱫᱚᱨ ᱵᱚᱸᱜᱟ ᱫᱤᱱ ᱵᱟᱨᱥᱤᱧ ᱫᱚ ᱟᱹᱰᱤ ᱛᱮᱫ ᱜᱮᱭ ᱡᱟᱹᱯᱩᱫ ᱠᱮᱫᱟ᱾ ᱥᱮᱛᱟᱜ ᱠᱷᱚᱱ ᱟᱹᱭᱩᱵ ᱦᱟᱹᱵᱤᱡ ᱨᱚᱰᱚᱜ ᱨᱚᱰᱚᱜ ᱫᱟᱜ ᱫᱚ ᱢᱤᱫ ᱛᱚᱸᱜᱮ ᱜᱮ ᱡᱚᱨᱚᱭᱮᱱᱟ᱾ ᱠᱟᱹᱢᱤᱛᱮ ᱵᱟᱭ ᱩᱰᱩᱠ ᱫᱟᱲᱮᱭᱟᱫᱟ ᱫᱟᱥᱩ᱾ ᱨᱤᱱᱤᱡ ᱛᱮᱫᱟᱜ ᱫᱚᱦᱚ ᱡᱟᱣᱨᱟ ᱪᱩᱯᱩᱫ ᱪᱟᱣᱞᱮ ᱛᱮᱜᱮ ᱵᱟᱨᱥᱤᱧ ᱫᱚᱠᱚ ᱯᱟᱨᱚᱢ ᱠᱮᱫᱟ᱾ ᱫᱟᱥᱩ ᱫᱚ ᱢᱤᱫ ᱫᱤᱱ ᱨᱮᱭᱟᱜ ᱠᱩᱲᱟᱹᱭ ᱫᱚᱭ ᱧᱟᱢᱟ ᱠᱤᱥᱟᱹᱬ ᱴᱷᱮᱱ᱾ ᱟᱫᱚ ᱩᱱᱟᱹᱜ ᱡᱟᱹᱯᱩᱫ ᱨᱮᱫᱚ ᱪᱤᱠᱟᱹᱛᱮᱭ ᱟᱹᱜᱩᱭᱟ? ᱫᱚᱥᱟᱨ ᱦᱤᱞᱳᱜ ᱫᱚ ᱪᱷᱟᱛᱟ ᱴᱟᱺᱰᱤ ᱥᱤᱢ ᱛᱩᱯᱩᱫ᱾ ᱛᱩᱯᱩᱫ ᱞᱮᱠᱟᱱ ᱥᱤᱢ ᱫᱚ ᱫᱟᱥᱩ ᱨᱮᱱ ᱵᱟᱹᱱᱩᱜ ᱠᱚᱣᱟ᱾ ᱮᱱᱦᱚᱸ ᱥᱮᱛᱟᱜ ᱨᱮ ᱵᱮᱨᱮᱫ ᱠᱟᱛᱮ ᱵᱤᱱ ᱡᱚᱢ ᱛᱮᱜᱮ ᱩᱰᱩᱠ ᱮᱱᱟᱭ ᱛᱩᱯᱩᱫ ᱴᱟᱺᱰᱤ᱾ ᱨᱤᱱᱤᱡ ᱛᱮᱱᱮ ᱞᱟᱹᱭ ᱦᱚᱴᱚ ᱟᱫᱮᱭᱟ, ᱵᱟᱝᱢᱟ ᱠᱤᱥᱟᱹᱬ ᱴᱷᱮᱱ ᱢᱤᱫ ᱫᱤᱱᱟᱜ ᱠᱩᱲᱟᱹᱭ ᱧᱟᱢᱚᱜᱼᱟ, ᱚᱱᱟ ᱟᱹᱜᱩ ᱠᱟᱛᱮ ᱤᱥᱤᱱ᱾ ᱪᱷᱟᱛᱟ ᱴᱟᱺᱰᱤ ᱟᱠᱚ ᱴᱷᱮᱱ ᱠᱷᱚᱱ ᱫᱚ ᱥᱟᱺᱜᱤᱧ ᱜᱮᱭᱟ᱾ ᱚᱱᱟᱛᱮ ᱫᱟᱥᱚ ᱫᱚ ᱥᱮᱛᱟᱜ ᱨᱮᱜᱮᱭ ᱩᱰᱩᱠ ᱮᱱᱟ ᱟᱨ ᱥᱟᱴ ᱜᱮᱭ ᱨᱩᱣᱟᱹᱲᱟ ᱢᱮᱱᱛᱮᱭ ᱢᱮᱱ ᱦᱚᱴᱚ ᱠᱟᱫᱟ᱾ ᱥᱤᱢ ᱛᱩᱯᱩᱫ ᱠᱷᱚᱱ ᱛᱤᱱᱨᱮᱭ ᱨᱩᱣᱟᱹᱲ ᱮᱱᱟ ᱫᱟᱥᱚ, ᱩᱱ ᱫᱚ ᱟᱛᱳ ᱨᱮᱫᱚ ᱠᱚ ᱨᱚᱲ ᱵᱟᱲᱟᱭᱮᱫ ᱜᱮᱭᱟ᱾ ᱡᱚᱥ ᱛᱟᱹᱠᱤᱱ ᱛᱮᱫ ᱠᱤᱱ ᱜᱤᱛᱤᱡ ᱜᱚᱫ ᱟᱠᱟᱱᱟ᱾ ᱨᱟᱪᱟ ᱠᱷᱚᱱᱟᱜ ᱚᱲᱟᱜ ᱨᱮ ᱧᱩᱲ ᱧᱩᱲ ᱡᱳᱞᱳᱜ ᱠᱟᱱᱟ ᱰᱤᱵᱟᱹ ᱨᱮᱭᱟᱜ ᱟᱦᱞᱟ ᱥᱤᱞᱯᱤᱧ ᱯᱷᱟᱸᱠ ᱛᱮ ᱧᱮᱞ ᱧᱟᱢᱚᱜ ᱠᱟᱱᱟ᱾ ᱫᱟᱥᱚ ᱫᱚ ᱥᱤᱞᱯᱤᱧ ᱴᱷᱮᱞᱟᱣ ᱛᱩᱞᱩᱡ ᱮ ᱦᱚᱦᱚ ᱠᱮᱫᱟ, "ᱵᱟᱹᱵᱩ, ᱮ ᱵᱟᱹᱵᱩ!" ᱵᱮᱸᱜᱮᱫ ᱟᱠᱟᱫ ᱡᱚᱥ ᱛᱟᱹᱠᱤᱱ ᱫᱚ ᱜᱤᱛᱤᱡ ᱠᱷᱚᱱ ᱵᱮᱨᱮᱫ ᱠᱟᱛᱮ ᱠᱤᱱ ᱡᱷᱤᱡ ᱟᱫᱮᱭᱟ᱾ ᱡᱷᱤᱡ ᱥᱟᱶ ᱥᱟᱶᱛᱮ ᱰᱤᱵᱟᱹ ᱫᱚ ᱤᱬᱤᱡ ᱜᱚᱫ ᱮᱱᱟ᱾ ᱡᱚᱥ ᱮᱸᱜᱟᱛ ᱫᱚ ᱪᱩᱞᱦᱟᱹ ᱫᱷᱟᱨᱮ ᱨᱮ ᱛᱟᱦᱮᱸ ᱠᱟᱱ ᱢᱤᱫ ᱵᱟᱨ ᱨᱚᱦᱚᱲ ᱥᱟᱠᱟᱢ ᱛᱚᱨᱚᱡ ᱛᱮ ᱫᱟᱯᱟᱞ ᱟᱝᱜᱽᱨᱟ ᱨᱮ ᱴᱷᱮᱠᱟᱣ ᱠᱟᱛᱮ ᱚᱝ ᱡᱳᱞ ᱠᱮᱫᱟᱭ ᱰᱤᱵᱟᱹ ᱫᱷᱚᱨᱟᱣ ᱞᱟᱹᱜᱤᱫ᱾ ᱡᱳᱞ ᱠᱟᱛᱮ ᱰᱤᱵᱟᱹ ᱫᱷᱚᱨᱟᱣ ᱥᱟᱶ ᱥᱟᱶᱛᱮ ᱪᱚᱸᱫᱟ ᱢᱮᱱᱟᱜ ᱴᱩᱠᱩᱡ ᱫᱟᱜ ᱫᱚ ᱪᱤᱸ ᱪᱤᱸ ᱥᱟᱰᱮᱭᱮᱱᱟ᱾ ᱫᱟᱥᱚ ᱫᱚ ᱛᱮᱣᱮᱧ ᱟᱠᱟᱫ ᱵᱟᱨᱭᱟ ᱥᱤᱢ ᱯᱷᱟᱹᱲᱤ ᱪᱩᱞᱦᱟᱹ ᱡᱷᱟᱨᱟᱠ ᱨᱮ ᱫᱚᱦᱚᱭ ᱛᱩᱞᱩᱡ ᱪᱮᱫ ᱪᱚᱭ ᱪᱚᱸᱫᱟ ᱟᱠᱟᱫ ᱢᱮᱱᱛᱮ ᱨᱤᱱᱤᱡ ᱛᱮᱫ ᱮ ᱠᱩᱞᱤ ᱠᱮᱫᱮᱭᱟ᱾ ᱫᱟᱜ ᱮ ᱪᱚᱸᱫᱟ ᱟᱠᱟᱫᱟ ᱢᱮᱱᱛᱮ ᱡᱚᱥ ᱮᱸᱜᱟᱛ ᱫᱚᱭ ᱢᱮᱱ ᱨᱩᱣᱟᱹᱲ ᱠᱮᱫᱟ᱾ ᱫᱟᱥᱚ ᱫᱚ ᱟᱹᱰᱤ ᱨᱟᱹᱥᱠᱟᱹ ᱥᱟᱞᱟᱜ ᱮ ᱢᱮᱱ ᱜᱚᱫ ᱠᱮᱫᱟ, "ᱚᱱᱟ ᱛᱮᱜᱮ ᱛᱚ ᱟᱢ ᱫᱚ ᱩᱱᱟᱹᱜ ᱤᱧ ᱠᱩᱥᱤᱭᱟᱢᱟ᱾ ᱤᱧ ᱢᱟ ᱛᱮᱦᱮᱧ ᱞᱮᱠᱟᱱ ᱫᱤᱱ ᱨᱮ ᱵᱟᱨᱭᱟ ᱥᱤᱢ ᱯᱷᱟᱹᱲᱤ ᱜᱮ ᱠᱩᱲᱟᱹᱭ ᱛᱤᱧ᱾ ᱚᱱᱮ ᱡᱮ ᱛᱤᱥ ᱠᱷᱚᱱ ᱩᱠᱩ ᱩᱠᱩᱛᱮ ᱦᱟᱺᱰᱤᱢ ᱫᱚᱦᱚ ᱟᱠᱟᱫᱟ, ᱚᱱᱟ ᱫᱚ ᱥᱟᱹᱨᱤᱜᱮ ᱤᱧ ᱫᱚ ᱵᱟᱹᱧ ᱵᱟᱰᱟᱭᱮᱫ ᱛᱟᱦᱮᱸᱫ᱾ ᱞᱚᱞᱚ ᱫᱟᱜ ᱧᱮᱞ ᱠᱟᱛᱮ ᱟᱹᱱᱤᱧ ᱵᱩᱡᱽ ᱮᱫᱟ᱾" ᱨᱤᱱᱤᱡ ᱛᱮᱫ ᱫᱚ ᱨᱟᱜ ᱨᱟᱜ ᱛᱮᱭ ᱢᱮᱱ ᱠᱮᱫᱟ, "ᱠᱤᱥᱟᱹᱬ ᱴᱷᱮᱱ ᱠᱩᱲᱟᱹᱭ ᱟᱹᱜᱩᱧ ᱥᱮᱱ ᱞᱮᱱᱟ, ᱛᱮᱦᱮᱧ ᱫᱚ ᱥᱚᱝᱠᱨᱟᱱᱛᱤ ᱥᱮ ᱪᱮᱫ, ᱚᱱᱟᱛᱮ ᱵᱟᱝ ᱠᱚ ᱮᱢᱟᱫᱤᱧᱟ᱾ ᱢᱟᱹᱡᱷᱤ ᱠᱚᱴᱷᱮᱱᱤᱧ ᱥᱮᱱ ᱞᱮᱱᱟ ᱯᱟᱸᱡᱟ ᱞᱟᱹᱜᱤᱫ, ᱵᱟᱹᱧ ᱧᱟᱢ ᱞᱮᱫᱟ᱾ ᱚᱱᱟᱛᱮ ᱫᱟᱜ ᱪᱚᱸᱫᱟ ᱠᱟᱛᱮ ᱟᱢ ᱜᱮᱞᱤᱧ ᱠᱚᱭᱚᱜ ᱦᱚᱨᱟ ᱟᱠᱟᱫ ᱢᱮ ᱛᱟᱦᱮᱸᱫ᱾" ᱫᱟᱥᱚ ᱫᱚ ᱡᱟᱸᱜᱟ ᱟᱹᱵᱩᱜ ᱠᱟᱛᱮ ᱵᱟᱹᱭ ᱵᱟᱹᱭ ᱛᱮᱭ ᱜᱤᱛᱤᱡ ᱮᱱᱟ᱾ ᱨᱤᱱᱤᱡ ᱦᱚᱸ ᱰᱤᱵᱟᱹ ᱤᱬᱤᱡ ᱠᱟᱛᱮᱭ ᱜᱤᱛᱤᱡ ᱮᱱᱟ᱾ ᱮᱵᱷᱮᱱ ᱜᱮᱭᱟᱭ ᱡᱚᱥ ᱦᱚᱸ᱾ ᱯᱮᱱᱮ ᱜᱚᱴᱟᱝ ᱦᱚᱲ ᱟᱹᱣᱨᱤ ᱠᱚ ᱡᱟᱹᱯᱤᱫ ᱨᱮᱦᱚᱸ ᱚᱲᱟᱜ ᱨᱮᱫᱚ ᱪᱤᱞᱤ ᱜᱮ ᱵᱟᱹᱱᱩᱜ ᱠᱚ ᱞᱮᱠᱟ ᱟᱹᱭᱠᱟᱹᱣ ᱮᱱᱟ᱾ ᱱᱤᱡᱷᱩᱢ ᱧᱩᱛ ᱚᱲᱟᱜ ᱢᱤᱫ ᱵᱟᱨ ᱥᱳᱣᱟᱲᱤᱭᱟᱜ ᱴᱟᱦᱨᱤ ᱴᱟᱦᱨᱤ ᱨᱟᱜ ᱛᱮ ᱟᱨᱦᱚᱸ ᱱᱤᱡᱷᱩᱢ ᱮᱱᱟ᱾ ᱫᱟᱥᱩ ᱫᱚ ᱟᱭᱟᱜ ᱥᱚᱝᱥᱟᱨ ᱨᱮᱭᱟᱜ ᱠᱟᱛᱷᱟᱭ ᱩᱭᱦᱟᱹᱨ ᱮᱫᱟ᱾ ᱱᱤᱛᱚᱜ ᱫᱚ ᱢᱤᱫ ᱴᱷᱮᱱ ᱜᱮᱛᱟᱭ ᱜᱤᱫᱽᱨᱟᱹ, ᱩᱱᱤ ᱦᱚᱸ ᱯᱚᱨᱚᱵᱽ ᱞᱮᱠᱟᱱ ᱫᱤᱱ ᱨᱮ ᱩᱯᱟᱹᱥ ᱛᱮᱭ ᱛᱟᱦᱮᱸᱭᱮᱱᱟ᱾ ᱪᱮᱫ ᱢᱩᱨᱟᱹᱫ ᱛᱚᱵᱮ ᱟᱯᱟᱛᱟᱜ ᱫᱚ? ᱢᱩᱨᱟᱹᱫ ᱫᱚ ᱢᱮᱱᱟᱜ ᱜᱮᱛᱟᱭᱟ᱾ ᱥᱤᱢ ᱛᱩᱯᱩᱫ ᱜᱮ ᱦᱩᱭᱮᱱᱟ ᱠᱟᱞ᱾ ᱟᱫᱚ ᱥᱤᱢ ᱛᱩᱯᱩᱫ ᱫᱚᱭ ᱵᱟᱹᱜᱤᱭᱟ᱾ ᱚᱱᱠᱟ ᱦᱤᱱᱟᱹ ᱱᱤᱭᱟᱹᱭ ᱩᱭᱦᱟᱹᱨ ᱡᱚᱝ ᱠᱟᱱᱟ ᱫᱟᱥᱩ᱾ ᱠᱩᱞᱦᱤ ᱨᱮ ᱨᱮᱜᱽᱲᱟ ᱴᱟᱢᱟᱠ ᱨᱮᱭᱟᱜ ᱥᱟᱰᱮ ᱟᱸᱡᱚᱢᱮᱱᱟ᱾ ᱪᱷᱟᱛᱟ ᱴᱟᱺᱰᱤ ᱛᱮ ᱮᱱᱮᱡ ᱠᱚ ᱪᱟᱞᱟᱜ ᱞᱟᱹᱜᱤᱫ ᱡᱟᱹᱱᱤᱡ᱾ ᱜᱚᱰᱮᱛ ᱦᱟᱲᱟᱢᱟᱜ ᱥᱮᱨᱮᱧ ᱟᱸᱡᱚᱢᱮᱱᱟ᱾ ᱵᱚᱨᱚ ᱯᱟᱛᱟ ᱫᱩᱞ ᱫᱩᱞ, ᱦᱮᱸᱫᱟ ᱫᱟᱥᱚ ᱥᱟᱹᱨᱤ ᱱᱟᱥᱮ᱾ ᱟᱨ ᱤᱱᱟᱹ ᱢᱮᱥᱟᱛᱮ ᱴᱟᱢᱟᱠ ᱨᱮᱜᱽᱲᱟ ᱨᱩ᱾ ᱥᱮᱨᱮᱧ ᱟᱸᱡᱚᱢ ᱠᱟᱛᱮ ᱫᱟᱥᱚ ᱫᱚ ᱟᱡ ᱜᱮᱠᱚ ᱞᱟᱸᱫᱟᱭ ᱠᱟᱱ ᱞᱮᱠᱟᱭ ᱵᱩᱡᱽ ᱠᱮᱫᱟ ᱟᱨ ᱨᱩ ᱢᱤᱫ ᱛᱷᱚ ᱟᱭᱟᱜ ᱠᱚᱲᱟᱢ ᱨᱮᱜᱮ ᱛᱟᱨᱠᱚᱜ ᱠᱟᱱ ᱞᱮᱠᱟ᱾ ᱢᱚᱱᱮᱛᱮᱭ ᱢᱮᱱ ᱠᱮᱫᱟ, ᱦᱮᱸ ᱜᱚᱰᱮᱛ ᱦᱟᱲᱟᱢ, ᱞᱟᱡ ᱨᱮ ᱡᱚᱢ ᱛᱟᱦᱮᱱ ᱠᱷᱟᱱ ᱜᱮ ᱫᱩᱞ ᱫᱩᱞ, ᱟᱨ ᱵᱟᱝ ᱛᱟᱦᱮᱱ ᱠᱷᱟᱱ ᱢᱤᱪᱷᱟᱹ ᱜᱮᱭᱟ᱾ ᱡᱟᱦᱟᱸ ᱜᱮ ᱫᱟᱥᱩ ᱫᱚ ᱥᱤᱢ ᱛᱩᱯᱩᱫ ᱮ ᱵᱟᱹᱜᱤᱭᱟ ᱟᱨ ᱡᱚᱥ ᱡᱟᱛᱮ ᱟᱡ ᱞᱮᱠᱟ ᱟᱞᱚᱭ ᱦᱩᱭᱩᱜ, ᱚᱱᱟ ᱞᱮᱠᱟᱭ ᱠᱩᱨᱩᱢᱩᱴᱩᱭᱟ, ᱚᱱᱠᱟᱭ ᱜᱚᱴᱟ ᱠᱮᱫᱟ᱾ ᱮᱱᱠᱟ ᱮᱱᱠᱟᱛᱮ ᱛᱤᱱ ᱨᱮᱪᱚᱭ ᱡᱟᱹᱯᱤᱫ ᱠᱮᱫᱟ᱾ ᱫᱚᱥᱟᱨ ᱦᱤᱞᱳᱜ ᱜᱮ ᱡᱚᱥ ᱫᱚ ᱤᱥᱠᱩᱞ ᱨᱮᱭ ᱵᱷᱚᱨᱛᱤ ᱠᱟᱫᱮᱭᱟ᱾ ᱡᱟᱦᱟᱸ ᱞᱮᱠᱟ ᱠᱟᱛᱮ ᱨᱮᱦᱚᱸ ᱡᱚᱥ ᱫᱚ ᱚᱞᱚᱜ ᱮ ᱪᱮᱢᱟᱫ ᱚᱪᱚᱭᱮᱭᱟ ᱜᱮᱭᱟ᱾ ᱚᱱᱠᱟ ᱢᱚᱱᱮᱭ ᱠᱮᱴᱮᱡ ᱠᱮᱫ ᱛᱟᱭᱟ ᱫᱟᱥᱩ᱾ ᱤᱥᱠᱩᱞ ᱨᱮᱭᱟᱜ ᱞᱟᱹᱜᱽ ᱵᱷᱟᱹᱜᱽ ᱨᱮ ᱢᱤᱫ ᱵᱟᱨ ᱴᱟᱠᱟ ᱞᱟᱜᱟᱜ ᱨᱮ ᱛᱤᱱᱟᱹᱜ ᱦᱟᱨᱠᱮᱛ ᱛᱮ ᱪᱮᱫ ᱞᱮᱠᱟ ᱠᱟᱛᱮ ᱠᱤᱱ ᱡᱩᱴᱟᱹᱣᱟ, ᱚᱱᱟ ᱫᱚ ᱡᱚᱥ ᱵᱟᱝᱠᱤᱱ ᱵᱩᱡᱽ ᱚᱪᱚᱣᱟᱭᱟ᱾ ᱡᱚᱥ ᱫᱚ ᱟᱭᱟᱜ ᱯᱟᱲᱦᱟᱜ ᱛᱮᱫ ᱜᱮᱭ ᱵᱩᱡᱽ ᱤᱫᱤ ᱢᱟ᱾ ᱡᱚᱥᱟᱜ ᱚᱞᱚᱜ ᱯᱟᱲᱦᱟᱜ ᱥᱮᱬᱟᱭ ᱨᱮ ᱮᱸᱜᱟᱛ ᱛᱮᱫ ᱫᱚ ᱩᱱᱟᱹᱜ ᱫᱚ ᱵᱟᱭ ᱠᱩᱥᱤᱭᱟᱠᱟᱱᱟ᱾ ᱚᱱᱟ ᱫᱚ ᱮᱱᱦᱤᱞᱳᱜ ᱞᱟᱛᱟᱨ ᱠᱩᱞᱦᱤ ᱨᱚᱵᱮ ᱮᱸᱜᱟᱛ ᱛᱟᱹᱠᱤᱱᱟᱜ ᱜᱟᱞᱢᱟᱨᱟᱣ ᱨᱮ ᱵᱩᱡᱽ ᱧᱟᱢ ᱮᱱᱟ᱾ ᱠᱟᱛᱷᱟ ᱠᱟᱛᱷᱟ ᱛᱮ ᱨᱚᱵᱮ ᱮᱸᱜᱟᱛ ᱫᱚᱭ ᱢᱮᱱ ᱠᱮᱫᱟ, "ᱟᱞᱮ ᱫᱚ ᱢᱟᱹᱭ ᱨᱮᱸᱜᱮᱡ ᱫᱚ ᱱᱟᱦᱟᱜ ᱵᱟᱝᱞᱮ ᱵᱩᱡᱽ ᱟᱠᱟᱫᱟ᱾ ᱯᱮ ᱯᱮ ᱜᱚᱴᱟᱝ ᱜᱤᱫᱽᱨᱟᱹ ᱛᱟᱹᱞᱤᱧ ᱜᱩᱛᱤ ᱨᱮᱞᱤᱧ ᱮᱢ ᱟᱠᱟᱫ ᱠᱚᱣᱟ᱾ ᱩᱱᱠᱩᱣᱟᱜ ᱠᱩᱲᱟᱹᱭ ᱛᱮᱜᱮ ᱫᱤᱱ ᱫᱚᱞᱮ ᱧᱮᱞ ᱯᱟᱨᱚᱢ ᱮᱫᱟ᱾" ᱡᱚᱥ ᱮᱸᱜᱟᱛ ᱫᱚᱭ ᱢᱮᱱ ᱠᱮᱫᱟ, "ᱦᱮᱸ ᱫᱟᱹᱭ, ᱟᱹᱞᱤᱧ ᱦᱚᱸ ᱮᱱᱛᱮ ᱵᱟᱹᱵᱩ ᱫᱚ ᱤᱱᱠᱟᱹ ᱜᱩᱛᱤ ᱠᱟᱭ ᱫᱚᱭ ᱜᱟᱱ ᱠᱚᱜ ᱜᱮᱭᱟ᱾ ᱤᱧ ᱫᱚ ᱢᱮᱱ ᱦᱚᱧ ᱢᱮᱱ ᱞᱮᱫᱟ, ᱟᱡ ᱵᱟ ᱜᱮ ᱵᱟᱭ ᱨᱮᱵᱮᱱ ᱞᱮᱱᱟ᱾ ᱠᱷᱟᱹᱞᱤᱭ ᱢᱮᱱ ᱠᱮᱫᱟ, 'ᱚᱞᱚᱜ ᱥᱮᱬᱟ ᱦᱚᱪᱚ ᱜᱮ᱾ ᱟᱹᱞᱤᱧ ᱵᱟᱱᱟ ᱦᱚᱲ ᱛᱮ ᱡᱟ ᱞᱤᱧ ᱠᱩᱲᱟᱹᱭᱮᱫᱟ, ᱚᱱᱟ ᱨᱮᱭᱟᱜ ᱜᱮ ᱵᱟᱹᱵᱩᱣᱟᱜ ᱚᱞᱚᱜ ᱯᱟᱲᱦᱟᱣ ᱥᱮᱡ ᱦᱚᱸ ᱠᱷᱚᱨᱪᱟᱜ ᱠᱟᱱᱟ᱾ ᱚᱱᱟᱛᱮ ᱦᱟᱨᱠᱮᱛ ᱦᱚᱸ ᱮᱱᱛᱮ ᱦᱩᱭᱩᱜ ᱠᱟᱱ ᱜᱮ ᱛᱟᱹᱞᱤᱧᱟ᱾" ᱨᱚᱵᱮ ᱮᱸᱜᱟᱛ ᱫᱚᱭ ᱢᱮᱱ ᱠᱮᱫᱟ, "ᱦᱮᱸ ᱢᱟ, ᱦᱟᱯᱮᱱ ᱢᱤᱫ ᱫᱷᱟᱣ ᱛᱮ ᱠᱩᱲᱟᱹᱭ ᱫᱚᱭ ᱮᱢᱟ ᱵᱮᱱᱟ᱾" ᱡᱚᱥ ᱫᱚ ᱵᱤ.ᱮ. ᱯᱟᱥ ᱠᱮᱫᱟᱭ᱾ ᱯᱟᱥ ᱠᱟᱛᱮ ᱜᱮ ᱪᱟᱹᱠᱨᱤ ᱦᱚᱸᱭ ᱧᱟᱢ ᱠᱮᱫᱟ ᱠᱳᱞᱠᱟᱛᱟ ᱨᱮ᱾ ᱠᱳᱞᱠᱟᱛᱟ ᱨᱮ ᱪᱟᱹᱠᱨᱤ ᱪᱟᱞᱟᱜ ᱦᱤᱞᱳᱜ ᱟᱯᱟᱛ ᱛᱮᱫᱟᱜ ᱫᱚ ᱟᱹᱰᱤ ᱨᱟᱹᱥᱠᱟᱹ᱾ ᱨᱟᱹᱥᱠᱟᱹ ᱛᱮ ᱢᱮᱫ ᱫᱟᱜ ᱜᱮ ᱡᱚᱨᱚᱭᱮᱱ ᱛᱟᱭᱟ᱾ ᱟᱨ ᱦᱟᱱᱮ ᱟᱹᱰᱤ ᱥᱮᱨᱢᱟ ᱞᱟᱦᱟ ᱪᱷᱟᱛᱟ ᱦᱤᱞᱳᱣᱟᱜ ᱠᱟᱛᱷᱟᱭ ᱫᱤᱥᱟᱹ ᱧᱟᱢ ᱠᱮᱫᱟ᱾ ᱦᱚᱯᱚᱱ ᱛᱮᱫ ᱦᱚᱸᱭ ᱞᱟᱹᱭ ᱟᱫᱮᱭᱟ᱾ ᱡᱚᱥ ᱫᱚ ᱚᱱᱟ ᱠᱟᱛᱷᱟ ᱟᱸᱡᱚᱢ ᱠᱟᱛᱮ ᱵᱟᱝ ᱫᱚ ᱢᱚᱱᱮ ᱛᱮᱭ ᱞᱟᱸᱫᱟ ᱠᱮᱫ, ᱵᱟᱝ ᱫᱚᱭ ᱨᱟᱜ ᱠᱮᱫ, ᱵᱟᱝ ᱫᱚ ᱪᱮᱫ ᱞᱮᱠᱟ ᱦᱚᱸ ᱵᱟᱭ ᱟᱴᱠᱟᱨ ᱞᱮᱫ᱾ ᱟᱸᱡᱚᱢ ᱦᱟᱯᱮ ᱠᱟᱛᱮ ᱟᱭᱳ ᱵᱟᱵᱟ ᱜᱚᱴ ᱠᱟᱛᱮᱭ ᱩᱰᱩᱠ ᱮᱱᱟ᱾ ᱪᱟᱹᱠᱨᱤ ᱨᱮ ᱵᱚᱞᱚ ᱠᱟᱛᱮ ᱢᱤᱫ ᱵᱟᱨ ᱪᱟᱸᱫᱚ ᱫᱚ ᱡᱟᱜᱮ ᱴᱟᱠᱟ ᱯᱩᱭᱥᱟᱹ ᱚᱲᱟᱜ ᱛᱮᱭ ᱠᱳᱞᱟ, ᱚᱱᱟ ᱥᱟᱶᱛᱮ ᱪᱤᱴᱷᱤᱭ ᱠᱳᱞᱟ, ᱵᱟᱝᱢᱟ ᱦᱤᱱᱟᱹ ᱱᱤᱭᱟᱹ ᱟᱭᱟᱜ ᱥᱟᱯᱟᱵ ᱠᱚ ᱠᱤᱨᱤᱧ ᱦᱩᱭᱩᱜ ᱠᱟᱱ ᱤᱠᱟᱹᱛᱮ ᱥᱟᱸᱜᱮ ᱧᱚᱜ ᱴᱟᱠᱟ ᱫᱚ ᱵᱟᱭ ᱠᱳᱞ ᱫᱟᱲᱮᱭᱟᱜ ᱠᱟᱱᱟ᱾ ᱫᱟᱥᱩᱣᱟᱜ ᱥᱚᱝᱥᱟᱨ ᱫᱚ ᱵᱟᱝ ᱪᱟᱞᱟᱜ ᱠᱟᱱᱛᱮ ᱠᱟᱹᱢᱤ ᱫᱚ ᱞᱟᱦᱟᱛᱮ ᱞᱮᱠᱟᱜᱮ ᱦᱩᱭᱩᱜ ᱠᱟᱱ ᱛᱟᱹᱠᱤᱱᱟ ᱵᱟᱱᱟ ᱦᱚᱲ᱾ ᱫᱤᱠᱩ ᱠᱚᱢᱟ ᱵᱩᱜᱤ ᱛᱮᱠᱚ ᱞᱟᱸᱫᱟ ᱟᱹᱠᱤᱱ, ᱢᱮᱛᱟ ᱠᱤᱱᱟ ᱠᱚ, "ᱟᱵᱮᱱᱟᱜ ᱫᱚ ᱟᱫᱚ ᱪᱮᱫ ᱨᱮᱭᱟᱜ ᱵᱷᱟᱵᱽᱱᱟ? ᱫᱩᱲᱩᱵ ᱫᱩᱲᱩᱵ ᱵᱮᱱ ᱡᱚᱢ ᱞᱮᱠᱷᱟᱱ ᱜᱮ ᱛᱷᱚ᱾" ᱢᱚᱱᱮ ᱢᱚᱱᱮᱛᱮ ᱫᱟᱥᱚᱭ ᱢᱮᱱᱟ, "ᱦᱟᱯᱮ ᱥᱮ ᱱᱟᱦᱟᱜ ᱟᱯᱮ ᱫᱚ ᱩᱫᱩᱜ ᱟᱯᱮᱭᱟᱹᱧ ᱪᱮᱫ ᱤᱧ ᱪᱮᱠᱟᱭᱟ᱾" ᱟᱨ ᱵᱟᱨ ᱯᱮ ᱪᱟᱸᱫᱚ ᱵᱟᱠᱷᱟᱱ ᱢᱤᱫ ᱥᱮᱨᱢᱟ ᱛᱮᱜᱮ ᱡᱚᱥ ᱫᱚ ᱰᱷᱮᱨ ᱧᱚᱜ ᱴᱟᱠᱟᱭ ᱠᱳᱞᱟ᱾ ᱩᱱ ᱡᱚᱠᱷᱮᱡ ᱫᱚ ᱟᱯᱮ ᱴᱷᱮᱱ ᱜᱮ ᱵᱟᱝ ᱡᱩᱫᱤ ᱦᱟᱥᱟᱧ ᱦᱟᱛᱟᱣ ᱟᱠᱟᱫ, ᱩᱱ ᱯᱮ ᱵᱩᱡᱟ ᱪᱮᱫ ᱞᱮᱠᱟᱱ ᱟᱯᱟᱛ ᱨᱮᱱ ᱪᱮᱫ ᱞᱮᱠᱟᱱ ᱜᱤᱫᱽᱨᱟᱹ᱾ ᱢᱤᱫ ᱥᱮᱨᱢᱟ ᱦᱩᱭᱩᱜ ᱦᱩᱭᱩᱜ ᱵᱟᱝ ᱵᱟᱝ ᱡᱚᱥ ᱫᱚ ᱫᱤᱠᱩ ᱵᱟᱹᱦᱩᱭ ᱵᱟᱹᱦᱩ ᱡᱚᱝ ᱠᱟᱱᱟ ᱢᱮᱱᱛᱮ ᱚᱲᱟᱜ ᱛᱮ ᱪᱤᱴᱷᱤᱭ ᱠᱳᱞ ᱠᱮᱫᱟ᱾ ᱪᱤᱴᱷᱤ ᱧᱟᱢ ᱛᱚᱨᱟ ᱫᱟᱥᱚ ᱢᱟ ᱟᱡ ᱠᱟᱛᱷᱟᱭ ᱥᱮᱨᱢᱟ ᱠᱷᱚᱱᱮ ᱧᱩᱨᱦᱩᱭᱮᱱᱟ᱾ ᱪᱤᱴᱷᱤᱭ ᱚᱞ ᱨᱩᱣᱟᱹᱲ ᱠᱮᱫᱟ, ᱵᱟᱹᱦᱩ ᱡᱚᱝ ᱞᱟᱦᱟ ᱢᱤᱫ ᱫᱷᱟᱣ ᱵᱟᱲᱮ ᱚᱲᱟᱜ ᱛᱮᱭ ᱦᱤᱡᱩᱜ ᱢᱟ᱾ ᱟᱡ ᱵᱩᱡᱽ ᱛᱮᱫᱚ ᱡᱚᱥ ᱦᱮᱡ ᱞᱮᱱᱠᱷᱟᱱ ᱟᱫᱚ ᱵᱟᱭ ᱥᱮᱱ ᱨᱩᱣᱟᱹᱲ ᱦᱚᱪᱚᱣᱟᱭᱟ ᱛᱤᱥ ᱦᱚᱸ᱾ ᱫᱤᱠᱩ ᱵᱟᱹᱦᱩ ᱟᱹᱜᱩᱭᱮ ᱨᱮᱭᱟᱜ ᱠᱟᱛᱷᱟ ᱫᱚ ᱵᱟᱨ ᱥᱤᱧ ᱯᱮ ᱢᱟᱦᱟ ᱛᱮᱜᱮ ᱢᱚᱪᱟ ᱢᱚᱪᱟ ᱛᱮ ᱥᱟᱱᱟᱢ ᱠᱚ ᱵᱟᱰᱟᱭ ᱛᱤᱭᱳᱜ ᱠᱮᱫᱟ ᱟᱠᱚ ᱤᱱᱟᱹ ᱠᱚ ᱨᱮᱫᱚ᱾ ᱩᱠᱩ ᱫᱟᱱᱟᱝ ᱠᱚᱨᱮ ᱫᱚ ᱟᱹᱰᱤ ᱞᱮᱠᱟᱱ ᱠᱟᱛᱷᱟ ᱜᱮᱠᱚ ᱢᱮᱱ ᱵᱟᱲᱟᱭᱮᱫᱟ᱾ ᱡᱚᱥ ᱫᱚ ᱪᱤᱴᱷᱤ ᱧᱟᱢ ᱠᱟᱛᱮᱭ ᱦᱮᱡ ᱮᱱᱟ, ᱛᱚᱵᱮ ᱮᱥᱠᱟᱨ ᱫᱚ ᱵᱟᱭ ᱦᱮᱡ ᱫᱟᱲᱮᱭᱟᱫᱟ᱾ ᱵᱟᱱᱟ ᱦᱚᱲ ᱜᱮᱠᱤᱱ ᱦᱮᱡ ᱮᱱᱟ᱾ ᱦᱮᱡ ᱛᱚᱨᱟ ᱜᱮ ᱟᱭᱳ ᱵᱟᱵᱟᱣᱟᱜ ᱡᱟᱸᱜᱟ ᱡᱚᱴᱮᱫ ᱠᱟᱛᱮ ᱠᱤᱱ ᱡᱚᱦᱟᱨ ᱠᱮᱫᱟ᱾ ᱟᱭᱳᱼᱵᱟᱵᱟ ᱫᱚ ᱪᱮᱫ ᱠᱤᱱ ᱪᱮᱠᱟᱭᱟ ᱵᱟᱝ ᱠᱤᱱ ᱵᱩᱡᱽ ᱫᱟᱲᱮᱭᱟᱜ ᱠᱟᱱᱟ᱾ ᱚᱲᱟᱜ ᱨᱮ ᱛᱟᱦᱮᱱ ᱜᱮ ᱵᱟᱝ ᱵᱩᱡᱷᱟᱹᱣᱮᱫ ᱠᱤᱱᱟ᱾ ᱵᱟᱦᱨᱮ ᱛᱮᱦᱚᱸ ᱵᱟᱝ ᱠᱤᱱ ᱩᱰᱩᱠ ᱫᱟᱲᱮᱭᱟᱜ ᱠᱟᱱᱟ᱾ ᱦᱚᱯᱚᱱ ᱠᱤᱱᱟᱜ ᱫᱚᱥᱟ ᱦᱚᱸ ᱤᱱᱠᱟᱹ ᱜᱮ᱾ ᱵᱟᱲᱟᱭ ᱧᱟᱢ ᱠᱟᱛᱮ ᱫᱤᱠᱩ ᱯᱩᱥᱤ ᱠᱚᱦᱚᱸ ᱡᱚᱥ ᱛᱟᱹᱠᱤᱱ ᱧᱮᱧᱮᱞ ᱠᱚ ᱦᱮᱡ ᱮᱱᱟ᱾ ᱟᱛᱳ ᱦᱚᱲ ᱠᱚᱢᱟ ᱪᱟᱹᱠᱨᱤ ᱨᱮᱭᱟᱜ ᱥᱮ ᱚᱞᱚᱜ ᱯᱟᱲᱦᱟᱜ ᱥᱮᱬᱟᱭ ᱨᱮᱭᱟᱜ ᱠᱩᱲᱟᱹᱭ ᱠᱚ ᱢᱮᱛᱟᱜ ᱠᱟᱱᱟ᱾ ᱫᱤᱠᱩ ᱠᱚᱦᱚᱸ ᱫᱤᱠᱩ ᱵᱟᱹᱦᱩ ᱧᱮᱞᱛᱮ ᱫᱚᱢᱮ ᱠᱚ ᱮᱸᱫᱽᱨᱮᱭᱮᱱᱟ᱾ ᱟᱛᱳ ᱦᱚᱲᱟᱜ ᱠᱟᱛᱷᱟ ᱠᱚ ᱟᱸᱡᱚᱢ ᱠᱟᱛᱮ ᱟᱠᱚ ᱦᱚᱸᱠᱚ ᱢᱮᱱ ᱠᱮᱫᱟ, "ᱠᱩᱲᱟᱭ ᱯᱟᱣᱟᱨ ᱵᱚᱴᱷᱮ᱾" ᱫᱤᱠᱩ ᱠᱚᱣᱟᱜ ᱨᱟᱹᱜᱤ ᱧᱮᱞ ᱠᱟᱛᱮ ᱜᱮ ᱫᱟᱥᱚ ᱫᱚᱭ ᱨᱟᱹᱥᱠᱟᱹᱭᱮᱱᱟ ᱟᱨ ᱡᱚᱥᱮ ᱢᱮᱛᱟᱫᱮᱭᱟ, "ᱵᱟᱹᱵᱩ, ᱦᱚᱲᱢᱚ ᱫᱟᱲᱮ ᱜᱤᱰᱤ ᱠᱟᱛᱮ ᱡᱟᱦᱟᱸᱭ ᱴᱷᱮᱱ ᱱᱤᱛ ᱦᱟᱹᱵᱤᱡ ᱤᱧ ᱠᱟᱹᱢᱤ ᱟᱹᱜᱩᱭᱮᱫ ᱨᱮᱦᱚᱸ, ᱚᱲᱟᱜ ᱯᱤᱸᱰᱟᱹ ᱵᱟᱠᱚ ᱫᱮᱡ ᱦᱚᱪᱚᱣᱟᱹᱧᱟ, ᱜᱚᱲᱟ ᱨᱮ ᱡᱚᱢᱟᱜ ᱠᱚ ᱮᱢᱟᱹᱧᱟ, ᱯᱟᱨᱠᱚᱢ ᱡᱚᱴᱮᱫ ᱞᱮᱱᱠᱷᱟᱱ ᱜᱩᱨᱤᱡ ᱫᱟᱜ ᱠᱚ ᱤᱨᱪᱤᱭᱟ᱾ ᱟᱢ ᱫᱚ ᱩᱱᱠᱩ ᱨᱮᱱ ᱦᱚᱯᱚᱱ ᱮᱨᱟ ᱟᱹᱜᱩ ᱠᱟᱛᱮ ᱤᱧᱟᱹᱜ ᱡᱟᱸᱜᱟᱢ ᱥᱟᱵ ᱦᱚᱪᱚ ᱠᱮᱫᱮᱭᱟ᱾ ᱤᱱᱟᱹ ᱛᱮᱜᱮ ᱤᱧᱟᱹᱜ ᱠᱟᱹᱢᱤ ᱨᱮᱭᱟᱜ ᱠᱩᱲᱟᱹᱭ ᱫᱚᱧ ᱧᱟᱢ ᱠᱮᱫᱟ᱾ ᱮᱱᱛᱮ ᱨᱮᱦᱚᱸ ᱤᱧ ᱫᱚ ᱤᱧ ᱚᱲᱟᱜ ᱨᱮ ᱴᱷᱟᱶ ᱵᱟᱹᱧ ᱮᱢ ᱫᱟᱲᱮᱭᱟᱵᱮᱱ ᱠᱟᱱᱟ᱾ ᱱᱤᱛᱚᱜ ᱜᱮ ᱤᱧᱟᱹᱜ ᱚᱲᱟᱜ ᱠᱷᱚᱱ ᱫᱚ ᱩᱰᱩᱠᱚᱜ ᱵᱮᱱ, ᱵᱟᱝᱠᱷᱟᱱ ᱢᱚᱦᱚᱨ ᱨᱮᱱ ᱦᱚᱲ ᱟᱨᱦᱚᱸ ᱱᱟᱦᱟᱜ ᱠᱩᱲᱟᱹᱭ ᱠᱚ ᱮᱢᱟᱹᱧᱟ᱾" ᱢᱮᱱ ᱢᱮᱱᱛᱮ ᱢᱮᱫ ᱫᱟᱜ ᱡᱚᱨᱚᱭᱮᱱ ᱛᱟᱭᱟ᱾ ᱢᱮᱫ ᱫᱟᱜ ᱡᱚᱨᱚᱭᱮᱱᱟ ᱡᱚᱥ ᱮᱸᱜᱟᱛᱟᱜ, ᱡᱚᱨᱚᱭᱮᱱᱟ ᱡᱚᱥᱟᱜ ᱦᱚᱸ ᱦᱤᱰᱤᱨ ᱦᱤᱰᱤᱨ᱾